ᱮᱠᱪᱩᱭᱮᱞᱤ ᱱᱚᱰᱮ ᱠᱤᱪᱷᱩ ᱜᱟᱱ ᱯᱟᱨᱣᱟ ᱢᱮᱱᱟᱜ ᱠᱚᱣᱟ ᱟᱨ ᱩᱱᱟᱹᱜ ᱠᱚ ᱯᱷᱨᱮᱱᱰᱞᱤᱭᱟ, ᱡᱚᱢᱟᱜ ᱮᱢ ᱥᱚᱸᱜᱮ ᱯᱩᱨᱟᱹ ᱥᱩᱨ ᱛᱮᱠᱚ ᱦᱤᱡᱩᱜ ᱠᱟᱱᱟ᱾ ᱧᱮᱞ ᱠᱚᱯᱮ ᱪᱮᱫ ᱞᱮᱠᱟ ᱠᱚ ᱦᱮᱡ ᱮᱱᱟ᱾ ᱱᱩᱭ ᱜᱤᱫᱽᱨᱟᱹ ᱜᱚᱴᱟ ᱯᱟᱲᱟ ᱥᱮᱫ ᱠᱷᱚᱱ ᱠᱚ ᱮᱥᱮᱫ ᱟᱠᱟᱫᱮ᱾ ᱳᱭ᱾ ᱱᱚᱣᱟ ᱵᱚᱥ ᱠᱟᱱᱟ, ᱧᱮᱞ ᱯᱮ, ᱯᱩᱨᱟᱹ ᱢᱚᱥᱛ ᱣᱟᱞᱟ᱾ ᱟᱨ ᱱᱚᱣᱟ ᱫᱚ ᱞᱳᱠᱟᱞ ᱨᱮ ᱥᱮᱱᱚᱜᱼᱟ, ᱞᱳᱠᱟᱞ ᱴᱨᱟᱱᱥᱯᱳᱨᱴᱮᱥᱚᱱ᱾ ᱟᱨ ᱪᱚᱴ ᱨᱮ ᱛᱟᱨ ᱞᱟᱜᱟᱣ ᱟᱠᱟᱱᱟ, ᱚᱱᱟ ᱛᱟᱨ ᱛᱷᱨᱩ᱾ ᱱᱤᱛᱚᱝ ᱢᱤᱱᱟᱹᱧᱟ ᱟᱞᱢᱟᱴᱤ, ᱠᱟᱡᱟᱠᱥᱛᱟᱱ ᱨᱮ᱾ ᱟᱨ ᱠᱟᱡᱟᱠᱥᱛᱟᱱᱤᱧ ᱦᱮᱡ ᱞᱮᱱᱟ 7 ᱫᱤᱱ ᱢᱟᱲᱟᱝ ᱠᱷᱚᱱ, ᱢᱮᱱᱠᱷᱟᱱ ᱦᱮᱡ ᱯᱚᱨᱮ ᱤᱧᱟᱹᱜ ᱦᱚᱲᱢᱚ ᱠᱷᱟᱨᱟᱯ ᱮᱱᱟ, ᱟᱹᱰᱤ ᱯᱩᱦᱤ ᱨᱩᱣᱟᱹᱭᱮᱱᱟ᱾ ᱛᱚ ᱠᱷᱟᱹᱞᱤ ᱤᱧᱟᱹᱜ ᱦᱳᱴᱮᱞ ᱠᱷᱚᱱ 500-600 ᱢᱤᱴᱟᱨ ᱥᱟᱺᱜᱤᱧ ᱫᱷᱟᱹᱵᱤᱡ ᱤᱧ ᱥᱮᱱ ᱞᱮᱱᱟ ᱠᱷᱟᱹᱞᱤ ᱡᱚᱢ ᱵᱟᱠᱷᱨᱟ᱾ ᱢᱤᱫᱴᱟᱝ ᱵᱟᱨᱭᱟ ᱵᱷᱤᱰᱤᱭᱳ ᱩᱲᱤᱭᱟ ᱪᱮᱱᱮᱞ ᱨᱤᱧ ᱯᱳᱥᱴ ᱞᱮᱫᱟ, ᱥᱟᱱᱛᱟᱲ ᱪᱮᱱᱮᱞ ᱨᱮᱫᱚ ᱵᱟᱹᱧ ᱯᱳᱥᱴ ᱞᱮᱫᱟ᱾ ᱛᱚ ᱚᱱᱟ ᱠᱷᱟᱹᱛᱤᱨ ᱛᱮᱦᱮᱧ ᱫᱚ ᱢᱩᱪᱟᱹᱫ ᱫᱤᱱ ᱠᱟᱱᱟ, ᱜᱟᱯᱟ ᱱᱟᱦᱟᱜ ᱱᱚᱸᱰᱮ ᱠᱷᱚᱱ ᱤᱧ ᱚᱰᱚᱠᱚᱜ ᱠᱟᱱᱟ ᱠᱟᱛᱟᱨ, ᱠᱟᱛᱟᱨ ᱯᱚᱨᱮ ᱱᱟᱦᱟᱜ ᱟᱯᱷᱨᱤᱠᱟ ᱱᱟᱦᱟᱜ ᱤᱧ ᱥᱮᱱᱚᱜᱼᱟ ᱱᱟᱦᱟᱜ᱾ ᱛᱚ ᱨᱟᱥᱤᱭᱟ ᱯᱞᱟᱱ ᱛᱟᱦᱮᱸ ᱞᱮᱱᱟ, ᱢᱮᱱᱠᱷᱟᱱ ᱨᱟᱥᱤᱭᱟ ᱵᱟᱹᱧ ᱥᱮᱱᱚᱜ ᱠᱟᱱᱟ ᱱᱚᱣᱟ ᱠᱷᱟᱹᱛᱤᱨ ᱠᱤ ᱚᱸᱰᱮ ᱱᱤᱛᱚᱝ ᱥᱮᱱᱥᱮᱱ ᱥᱮᱱᱚᱜ ᱠᱟᱱᱟ, ᱢᱟᱱᱮ ᱴᱨᱟᱱᱡᱮᱠᱥᱚᱱ ᱨᱮᱭᱟᱜ, ᱯᱩᱭᱥᱟᱹ ᱨᱮᱭᱟᱜ ᱚᱱᱞᱟᱭᱤᱱ ᱟᱯᱞᱤᱠᱮᱥᱚᱱ ᱚᱠᱟ ᱦᱚᱸ ᱵᱟᱭ ᱥᱮᱱᱚᱜ ᱠᱟᱱᱟ᱾ ᱟᱨ ᱚᱱᱟ ᱯᱚᱨᱮ ᱟᱹᱰᱤ ᱜᱟᱱ ᱯᱨᱚᱵᱞᱮᱢ ᱢᱮᱱᱟᱜᱼᱟ, ᱚᱱᱟ ᱠᱷᱟᱹᱛᱤᱨ ᱵᱟᱹᱧ ᱥᱮᱱ ᱞᱮᱱᱟ᱾ ᱟᱨ ᱚᱸᱰᱮ ᱦᱚᱸ ᱵᱚᱨᱚᱯᱷ ᱧᱩᱨᱩᱜ ᱠᱟᱱᱟ, ᱱᱚᱸᱰᱮ ᱱᱤᱱᱟᱹᱜ ᱨᱟᱵᱟᱝ ᱨᱮ ᱤᱧᱟᱹᱜ ᱦᱚᱲᱢᱚ ᱠᱷᱟᱨᱟᱯ ᱮᱱᱟ, ᱢᱟᱱᱮ ᱚᱸᱰᱮ ᱢᱟ ᱟᱨᱦᱚᱸ ᱠᱷᱟᱨᱟᱯ ᱠᱚᱜᱼᱟ᱾ ᱛᱚ ᱨᱟᱥᱤᱭᱟ ᱫᱚ ᱱᱟᱦᱟᱜ ᱱᱮᱠᱥᱴ ᱱᱟᱦᱟᱜ ᱵᱚᱱ ᱥᱮᱱᱚᱜᱼᱟ ᱱᱟᱦᱟᱜ ᱟᱯᱷᱨᱤᱠᱟ ᱯᱚᱨᱮ, ᱡᱚᱠᱷᱚᱱ ᱠᱟᱹᱴᱤᱡ ᱚᱸᱰᱮᱱᱟᱜ ᱚᱭᱮᱫᱟᱨ ᱴᱷᱤᱠᱚᱜᱼᱟ ᱟᱨ ᱤᱧ ᱴᱷᱮᱱ ᱦᱚᱸ ᱠᱟᱹᱴᱤᱡ ᱯᱚᱭᱥᱟ ᱯᱚᱛᱨᱚ ᱠᱚ ᱦᱩᱭ ᱧᱚᱜᱚᱜᱼᱟ ᱩᱱ ᱡᱚᱠᱷᱟ᱾ ᱟᱨ ᱱᱚᱸᱰᱮ ᱦᱚᱸ ᱨᱟᱥᱤᱭᱟ ᱞᱮᱠᱟᱜᱮ ᱯᱩᱨᱟᱹ ᱮᱠᱫᱚᱢ ᱢᱚᱥᱛ ᱵᱤᱞᱰᱤᱝ ᱠᱚ ᱢᱮᱱᱟᱜᱼᱟ, ᱢᱚᱥᱛ ᱢᱟᱨᱠᱮᱴ ᱢᱮᱱᱟᱜᱼᱟ᱾ ᱛᱚ ᱛᱮᱦᱮᱧ ᱚᱱᱟ ᱠᱷᱟᱹᱛᱤᱨ ᱥᱤᱴᱤ ᱥᱮᱱᱴᱟᱨ ᱟᱨ ᱤᱭᱟᱹ ᱧᱮᱞᱤᱧ ᱦᱮᱡ ᱟᱠᱟᱱᱟ, ᱱᱚᱸᱰᱮ ᱢᱟᱨᱠᱮᱴ ᱠᱚ ᱟᱨ ᱱᱚᱸᱰᱮᱱᱟᱜ ᱮᱠᱥᱯᱞᱳᱨ ᱧᱚᱜᱟᱹᱧ, ᱪᱮᱫᱟᱜ ᱥᱮ 6 ᱫᱤᱱ ᱠᱷᱚᱱ ᱤᱧ ᱚᱠᱟ ᱥᱮᱫ ᱦᱚᱸ ᱜᱮ ᱵᱟᱹᱧ ᱫᱟᱬᱟ ᱟᱠᱟᱫ, ᱦᱮᱡ ᱠᱟᱛᱮ ᱨᱩᱢ ᱨᱮ ᱯᱩᱨᱟᱹ ᱚᱱᱠᱟᱧ ᱨᱩᱣᱟᱹᱜ ᱠᱟᱱ ᱛᱟᱦᱮᱱᱟ, ᱢᱟᱱᱮ ᱮᱠᱞᱟ ᱨᱩᱢ ᱨᱮ ᱥᱟᱞᱟᱧ ᱛᱟᱦᱮᱸ ᱞᱮᱱᱟ, ᱢᱟᱱᱮ ᱜᱩᱡᱩᱜ ᱠᱷᱟᱱ ᱚᱠᱚᱭᱟ ᱧᱮᱞᱤᱧᱟ ᱱᱚᱸᱰᱮ ᱫᱚᱧ ᱢᱮᱱᱮᱫᱼᱟ᱾ ᱢᱟᱱᱮ ᱦᱟᱞᱟᱸᱠᱤ ᱱᱚᱝᱠᱟ ᱨᱚᱲ ᱠᱟᱛᱷᱟ ᱫᱚ ᱵᱟᱝ ᱠᱟᱱᱟ, ᱢᱮᱱᱠᱷᱟᱱ ᱥᱟᱹᱨᱤ ᱠᱟᱛᱷᱟ ᱠᱟᱱᱟ᱾ ᱢᱤᱫ ᱫᱷᱟᱣ ᱢᱤᱫ ᱫᱷᱟᱣ ᱩᱭᱦᱟᱹᱨ ᱦᱤᱡᱩᱜᱼᱟ ᱡᱚᱠᱷᱚᱱ ᱮᱠᱞᱟ ᱨᱩᱢ ᱨᱮᱯᱮ ᱛᱟᱦᱮᱸ ᱠᱚᱜᱼᱟ ᱟᱨ ᱚᱠᱚᱭ ᱦᱚᱸ ᱵᱟᱹᱱᱩᱜ ᱠᱚᱣᱟ ᱟᱨ ᱩᱱᱟᱹᱜ ᱦᱚᱲᱢᱚ ᱠᱷᱟᱨᱟᱯᱚᱜᱼᱟ᱾ ᱛᱚ ᱪᱷᱟᱲᱚ, ᱡᱟᱦᱟᱸ ᱟᱠᱟᱱ ᱜᱮ, ᱱᱤᱛᱚᱝ ᱱᱟᱦᱟᱜ ᱟᱵᱚ ᱵᱟᱦᱨᱮ ᱥᱮᱫ ᱵᱚᱱ ᱦᱮᱡ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ, ᱟᱹᱰᱤ ᱫᱤᱱ ᱯᱚᱨᱮ᱾ ᱛᱚ ᱚᱱᱟᱜᱮ ᱱᱤᱛᱚᱝ ᱤᱧ ᱢᱤᱱᱟᱹᱧᱟ ᱠᱟᱡᱟᱠᱥᱛᱟᱱ ᱨᱮ, ᱡᱟᱦᱟᱸ ᱞᱮᱠᱟᱧ ᱞᱟᱹᱭ ᱠᱮᱜᱼᱟ᱾ ᱛᱚ ᱫᱮᱞᱟ ᱢᱟ ᱛᱮᱦᱮᱧ ᱪᱮᱫ ᱪᱮᱫ ᱠᱚᱧ ᱫᱮᱠᱷᱟᱣ ᱟᱯᱮ ᱠᱟᱱᱟ ᱦᱟᱸᱜ, ᱫᱟᱬᱟ ᱧᱚᱜᱟᱵᱚᱱ᱾ ᱤᱧ ᱦᱚᱸ ᱯᱩᱨᱟᱹ ᱢᱟᱭᱤᱱᱰ ᱠᱚ ᱤᱭᱟᱹ ᱩᱛᱟᱹᱨ ᱟᱠᱟᱱᱟ ᱛᱤᱧ, ᱵᱟᱹᱧ ᱫᱟᱬᱟ ᱟᱠᱟᱫ ᱛᱮ᱾ ᱛᱚ ᱫᱟᱬᱟ ᱧᱚᱜᱟᱵᱚᱱ᱾ ᱱᱚᱰᱮ ᱢᱟ ᱤᱝᱞᱤᱥ ᱩᱱᱟᱹᱜ ᱵᱟᱠᱚ ᱵᱩᱡᱷᱟᱹᱜ ᱠᱟᱱᱟ, ᱥᱤᱢ ᱠᱟᱨᱰ ᱦᱚᱸ ᱵᱟᱹᱧ ᱦᱟᱛᱟᱣ ᱟᱠᱟᱫ ᱠᱤ ᱴᱨᱟᱱᱥᱞᱮᱴ ᱤᱭᱩᱡᱽ ᱠᱟᱛᱮ ᱤᱧᱤᱧ ᱨᱚᱯᱚᱲ ᱢᱟ ᱦᱚᱲ ᱥᱟᱞᱟᱜ᱾ ᱛᱚ ᱧᱮᱞ ᱤᱧ ᱛᱤᱱᱟᱹᱜ ᱤᱧ ᱠᱚᱱᱵᱷᱟᱨᱥᱮᱥᱚᱱ ᱫᱟᱲᱮᱭᱟᱜ ᱠᱟᱱᱟ ᱦᱚᱲ ᱠᱚ ᱥᱟᱞᱟᱜ ᱟᱨ ᱛᱤᱱᱟᱹᱜ ᱤᱧ ᱫᱟᱬᱟ ᱫᱟᱲᱮᱭᱟᱜ ᱠᱟᱱᱟ᱾ ᱤᱧ ᱦᱮᱡ ᱠᱟᱛᱮ ᱯᱟᱨᱠ ᱥᱩᱨ ᱨᱤᱧ ᱥᱮᱴᱮᱨ ᱟᱠᱟᱱᱟ᱾ ᱴᱮᱠᱥᱤ ᱦᱟᱛᱟᱣ ᱠᱟᱛᱮ ᱦᱮᱡ ᱞᱮᱱᱟ, ᱢᱮᱱᱠᱷᱟᱱ ᱱᱚᱰᱮᱱᱟᱜ ᱞᱳᱠᱟᱞ ᱴᱨᱟᱱᱥᱯᱳᱨᱴᱮᱥᱚᱱ ᱡᱟᱦᱟᱸ ᱵᱟᱥ ᱢᱮᱱᱟᱜᱼᱟ, ᱚᱱᱟ ᱵᱟᱨ ᱨᱚᱠᱚᱢᱟᱜ ᱢᱮᱱᱟᱜᱼᱟ᱾ ᱢᱤᱫᱴᱟᱝ ᱫᱚ ᱱᱚᱨᱢᱟᱞ ᱡᱟᱦᱟᱸ ᱟᱵᱚ ᱯᱮᱴᱨᱳᱞ ᱰᱤᱡᱮᱞ ᱛᱮ ᱥᱮᱱᱚᱜᱼᱟ ᱵᱟᱥ, ᱚᱱᱟ ᱢᱮᱱᱟᱜᱼᱟ, ᱟᱨ ᱢᱤᱫᱴᱟᱝ ᱫᱚ ᱤᱞᱮᱠᱴᱨᱤᱠᱟᱞ ᱵᱟᱥ ᱢᱮᱱᱟᱜᱼᱟ᱾ ᱡᱟᱦᱟᱸ ᱞᱮᱠᱟ ᱠᱤ ᱠᱳᱞᱠᱟᱛᱟ ᱨᱮ ᱴᱨᱟᱢ ᱢᱮᱱᱟᱜᱼᱟ, ᱡᱟᱦᱟᱸ ᱫᱚ ᱴᱨᱟᱢ ᱞᱟᱭᱤᱱ ᱪᱚᱴ ᱛᱮ ᱥᱮᱱᱚᱜᱼᱟ ᱟᱨ ᱚᱱᱟ ᱨᱮ ᱤᱞᱮᱠᱴᱨᱤᱠ ᱱᱚᱝᱠᱟ ᱪᱚᱴ ᱨᱮ ᱞᱟᱜᱟᱣ ᱠᱚᱜᱼᱟ ᱦᱩᱠ ᱞᱮᱠᱟ, ᱛᱟᱨᱯᱚᱨᱮ ᱚᱱᱟᱛᱮ ᱥᱮᱱᱚᱜᱼᱟ᱾ ᱛᱚ ᱱᱚᱰᱮ ᱫᱚ ᱵᱟᱥ ᱨᱮ ᱴᱟᱭᱟᱨ ᱞᱟᱜᱟᱣ ᱠᱚᱜᱼᱟ, ᱢᱮᱱᱠᱷᱟᱱ ᱚᱱᱟ ᱫᱚ ᱪᱮᱛᱟᱱ ᱨᱮ ᱦᱩᱠ ᱞᱟᱜᱟᱣ ᱠᱚᱜᱼᱟ, ᱦᱚᱨ ᱦᱚᱨ ᱛᱮ ᱛᱟᱨ ᱛᱟᱦᱮᱸ ᱠᱚᱜᱼᱟ, ᱡᱟᱦᱟᱸ ᱞᱮᱠᱟ ᱱᱚᱨᱢᱟᱞᱤ ᱴᱨᱮᱱ ᱠᱚ ᱥᱮᱱᱚᱜᱼᱟ ᱥᱮ ᱤᱞᱮᱠᱴᱨᱤᱠ ᱛᱷᱨᱩ ᱛᱮ, ᱚᱱᱠᱟᱱᱟᱜ᱾ ᱤᱧ ᱦᱮᱡ ᱞᱮᱱ ᱜᱮ ᱦᱟᱸᱜ ᱤᱧ ᱫᱮᱠᱷᱟᱣ ᱟᱯᱮᱭᱟ, ᱱᱚᱰᱮ ᱦᱤᱡᱩᱜ ᱠᱟᱱᱟ ᱟᱯᱮ, ᱟᱹᱰᱤ ᱤᱱᱴᱟᱨᱮᱥᱴᱤᱝ ᱜᱮᱭᱟ ᱚᱱᱟ ᱵᱟᱥ᱾ ᱱᱚᱜᱼᱚ ᱱᱚᱣᱟ ᱵᱟᱥ ᱠᱟᱱᱟ, ᱧᱮᱞ ᱯᱮ, ᱯᱩᱨᱟᱹ ᱢᱚᱥᱛ ᱣᱟᱞᱟ᱾ ᱟᱨ ᱱᱚᱣᱟ ᱫᱚ ᱞᱳᱠᱟᱞ ᱨᱮ ᱥᱮᱱᱚᱜᱼᱟ, ᱞᱳᱠᱟᱞ ᱴᱨᱟᱱᱥᱯᱳᱨᱴᱮᱥᱚᱱ, ᱟᱨ ᱪᱚᱴ ᱨᱮ ᱛᱟᱨ ᱞᱟᱜᱟᱣ ᱟᱠᱟᱱᱟ, ᱚᱱᱟ ᱛᱟᱨ ᱛᱷᱨᱩ ᱛᱮᱜᱮ ᱥᱮᱱᱚᱜ ᱠᱟᱱᱟ, ᱢᱟᱱᱮ ᱤᱞᱮᱠᱴᱨᱤᱠ ᱵᱟᱥ ᱠᱟᱱᱟ ᱱᱚᱣᱟ ᱫᱚ᱾ ᱠᱤᱪᱷᱩ ᱜᱟᱱ ᱯᱟᱨᱣᱟ ᱢᱮᱱᱟᱜ ᱠᱚᱣᱟ ᱟᱨ ᱩᱱᱟᱹᱜ ᱠᱚ ᱯᱷᱨᱮᱱᱰᱞᱤᱭᱟ, ᱡᱚᱢᱟᱜ ᱮᱢ ᱥᱚᱸᱜᱮ ᱯᱩᱨᱟᱹ ᱥᱩᱨ ᱛᱮᱠᱚ ᱦᱤᱡᱩᱜ ᱠᱟᱱᱟ᱾ ᱧᱮᱞ ᱠᱚᱯᱮ ᱪᱮᱫ ᱞᱮᱠᱟ ᱠᱚ ᱦᱮᱡ ᱮᱱᱟ᱾ ᱣᱟᱣ! ᱤᱧ ᱛᱟᱭᱚᱢ ᱥᱮᱫ ᱨᱮ ᱧᱮᱞ ᱫᱟᱲᱮᱭᱟᱜ ᱠᱟᱱᱟ ᱯᱮ, ᱪᱟᱨᱪ ᱢᱮᱱᱟᱜᱼᱟ, ᱱᱚᱣᱟ ᱫᱚ ᱥᱳᱵᱷᱤᱭᱮᱴ ᱴᱟᱭᱤᱢ ᱨᱮᱭᱟᱜ ᱠᱟᱱᱟ᱾ ᱟᱨ ᱚᱱᱟ ᱥᱟᱶᱛᱮ ᱪᱮᱫ ᱤᱧ ᱞᱟᱹᱭᱮᱫ ᱛᱟᱦᱮᱸᱫ, ᱱᱩᱠᱩ ᱯᱟᱨᱣᱟ ᱵᱟᱠᱷᱨᱟ ᱱᱩᱱᱟᱹᱜ ᱜᱟᱱ ᱟᱨ ᱠᱟᱹᱴᱤᱡ ᱫᱟᱱᱟᱧ ᱟᱹᱜᱩᱭᱟ ᱱᱟᱦᱟᱜ, ᱟᱨ ᱩᱱᱠᱩᱧ ᱠᱷᱤᱞᱟᱹᱣ ᱠᱚᱣᱟ ᱱᱟᱦᱟᱜ, ᱡᱚᱢ ᱦᱚᱪᱚ ᱠᱚᱣᱟᱹᱧ᱾ ᱛᱚ ᱦᱟᱱᱛᱮ ᱵᱷᱤᱛᱨᱤ ᱯᱟᱥᱴᱟ ᱵᱚᱱ ᱫᱟᱬᱟ ᱟᱹᱜᱩ ᱞᱮᱜᱮ, ᱪᱚᱞᱚ ᱪᱮᱫ ᱪᱮᱫ ᱟᱨ ᱢᱮᱱᱟᱜᱼᱟ᱾ ᱱᱩᱭ ᱜᱤᱫᱽᱨᱟᱹ ᱜᱚᱴᱟ ᱯᱟᱲᱟ ᱥᱮᱫ ᱠᱷᱚᱱ ᱠᱚ ᱮᱥᱮᱫ ᱟᱠᱟᱫᱮᱭᱟ, ᱳᱭ᱾ ᱱᱩᱭ ᱜᱤᱫᱽᱨᱟᱹ ᱜᱚᱴᱟ ᱯᱟᱲᱟ ᱥᱮᱫ ᱠᱷᱚᱱ ᱠᱚ ᱮᱥᱮᱫ ᱟᱠᱟᱫᱮᱭᱟ, ᱪᱮᱫ ᱦᱚᱸ ᱵᱟᱭ ᱪᱮᱠᱟ ᱫᱟᱲᱮᱭᱟᱜ ᱠᱟᱱᱟ, ᱟᱸᱴ ᱪᱟᱵᱟ ᱠᱮᱫᱮᱭᱟ ᱠᱚ᱾ What is your name, brother? Kazakhstan, Mara. Mara. You know English? Yeah. Yeah. My name is Lobo. Mara. Mara. Oh, this is the horse, right? Yeah. How much cost? Yeah. 2000. One round. One round. Okay. ᱯᱟᱸᱪ᱾ No problem. Ride ᱦᱚᱸᱯᱮ ᱠᱚᱨᱟᱣ ᱫᱟᱲᱮᱭᱟᱜᱼᱟ᱾ ᱦᱟᱨᱥ ᱢᱮᱱᱟᱜ ᱠᱚᱣᱟ, ᱤᱧ ᱛᱟᱭᱚᱢ ᱥᱮᱫ ᱨᱮᱯᱮ ᱧᱮᱞᱮᱫ ᱠᱚᱣᱟ ᱦᱟᱨᱥ᱾ ᱟᱨ ᱱᱚᱰᱮ ᱛᱤᱱᱟᱹᱜ 2000 ᱡᱟᱦᱟᱸ ᱫᱚ ᱠᱟᱡᱟᱠ ᱢᱟᱱᱤ ᱢᱮᱱᱟᱜᱼᱟ, ᱴᱮᱸᱜᱮ ᱮᱢ ᱠᱟᱛᱮ, 2000 ᱴᱮᱸᱜᱮ ᱮᱢ ᱠᱟᱛᱮ ᱦᱟᱨᱥ ᱨᱟᱭᱤᱰ ᱚᱣᱟᱱ ᱨᱟᱣᱩᱱᱰ ᱯᱮ ᱠᱚᱨᱟᱣ ᱫᱟᱲᱮᱭᱟᱜᱼᱟ᱾ ᱟᱨ ᱯᱟᱨᱣᱟ ᱥᱟᱞᱟᱜ ᱯᱮ ᱮᱱᱮᱡ ᱡᱚᱝ ᱫᱟᱲᱮᱭᱟᱜᱼᱟ, ᱟᱨ ᱚᱱᱟ ᱥᱟᱶᱛᱮ ᱪᱟᱨᱪ ᱯᱮ ᱧᱮᱞ ᱫᱟᱲᱮᱭᱟᱜᱼᱟ᱾ ᱟᱨ ᱪᱮᱫ ᱠᱚ ᱱᱟᱦᱟᱜ ᱵᱚᱱ ᱧᱮᱞᱮᱫᱼᱟ ᱱᱚᱰᱮ ᱟᱨᱦᱚᱸ, ᱱᱚᱰᱮ ᱦᱚᱸ ᱥᱟᱫᱚᱢ ᱢᱮᱱᱟᱜ ᱠᱚᱣᱟ᱾ ᱱᱚᱰᱮ ᱱᱩᱠᱩ ᱫᱚ ᱢᱟᱨᱟᱝ ᱥᱟᱫᱚᱢ ᱠᱟᱱᱟ ᱠᱚ, ᱟᱨ ᱱᱩᱠᱩ ᱫᱚ ᱦᱩᱰᱤᱧ ᱥᱟᱫᱚᱢ ᱠᱟᱱᱟ ᱠᱚ᱾ ᱧᱮᱞ ᱠᱚᱯᱮ ᱛᱤᱱᱟᱹᱜ ᱦᱩᱰᱤᱧ ᱥᱟᱫᱚᱢ ᱟᱭ ᱱᱩᱭ ᱫᱚ, ᱯᱩᱨᱟᱹ ᱦᱩᱰᱤᱧ ᱦᱩᱰᱤᱧ ᱜᱮᱭᱟᱭ᱾ ᱣᱟᱣ, ᱱᱩᱭ ᱫᱚ ᱜᱤᱫᱽᱨᱟᱹ ᱜᱮᱭᱟᱭ ᱯᱟᱞᱮᱫ᱾ ᱟᱨ ᱩᱵ ᱛᱟᱭ ᱟᱹᱰᱤ ᱪᱮᱦᱨᱟ ᱠᱚ ᱵᱮᱱᱟᱣ ᱠᱟᱜᱼᱟ, ᱦᱮᱭᱟᱨ ᱥᱴᱟᱭᱤᱞ ᱱᱚᱛᱮ ᱥᱟᱢᱟᱝ ᱥᱮᱫ ᱠᱚ ᱫᱚᱦᱚ ᱠᱟᱜᱼᱟ᱾ ᱟᱨ ᱦᱟᱱᱛᱮ ᱥᱮ ᱱᱩᱠᱩ ᱥᱟᱫᱚᱢ ᱜᱮᱠᱚ ᱤᱱᱟᱹᱜ ᱢᱟᱨᱟᱝ ᱢᱟᱨᱟᱝ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱣᱟ ᱫᱚᱯᱮ ᱧᱮᱞᱮᱫᱼᱟ, ᱱᱚᱣᱟ ᱫᱚ ᱥᱳᱵᱷᱤᱭᱮᱴ ᱴᱟᱭᱤᱢ ᱨᱮᱭᱟᱜ ᱠᱮᱯ ᱠᱟᱱᱟ, ᱡᱟᱦᱟᱸ ᱫᱚ ᱥᱳᱵᱷᱤᱭᱮᱴ ᱴᱟᱭᱤᱢ ᱨᱮ, USSR time ᱨᱮ ᱡᱚᱠᱷᱚᱱ, ᱨᱟᱥᱤᱭᱟ ᱴᱟᱭᱤᱢ ᱨᱮ ᱡᱚᱠᱷᱚᱱ ᱨᱟᱥᱤᱭᱟ ᱨᱮᱱ ᱡᱟᱦᱟᱸ ᱛᱤᱱᱟᱹᱜ ᱢᱤᱞᱤᱴᱟᱨᱤ ᱣᱟᱞᱟ ᱱᱚᱝᱠᱟᱱᱟᱜ ᱠᱚ ᱦᱚᱨᱚᱜ ᱛᱟᱦᱮᱸᱫ, ᱵᱟᱲᱟᱭ ᱜᱮᱭᱟ ᱯᱮ᱾ ᱟᱨ ᱱᱚᱰᱮ ᱦᱚᱸ ᱠᱤᱪᱷᱩ ᱜᱟᱱ ᱠᱮᱯ ᱠᱚ ᱢᱮᱱᱟᱜᱼᱟ, ᱟᱠᱚᱣᱟᱜ ᱡᱟᱦᱟᱸ ᱛᱤᱱᱟᱹᱜ ᱟᱨᱢᱤ᱾ ᱯᱟᱨᱟᱥᱩᱴ? This is parachute? Парашют. This is parachute? Да, окей, парашют. Oh. This is cap. Cap, oh, okay. Okay. This is cap. This is parachute. Parachute? ᱠᱚ ᱪᱮᱫ ᱞᱟᱹᱭᱟ ᱵᱟᱹᱧ ᱵᱩᱡᱷᱟᱹᱜ ᱠᱟᱱᱟ, ᱯᱮᱨᱟᱥᱩᱴ᱾ Oh. Парашют. ᱳᱠᱮ, ᱳᱠᱮ᱾ ᱢᱟᱱᱮ ᱯᱩᱨᱟᱹ ᱱᱚᱰᱮ ᱟᱠᱚᱣᱟᱜ ᱥᱮᱴᱟᱯ ᱢᱮᱱᱟᱜᱼᱟ, ᱵᱚᱦᱚᱜ ᱨᱮ ᱡᱟᱦᱟᱸ ᱠᱚ ᱦᱚᱨᱚᱜ ᱛᱟᱦᱮᱸᱫ ᱦᱚᱲᱢᱚ ᱨᱮ ᱩᱱᱠᱩᱣᱟᱜ, ᱥᱳᱵᱷᱤᱭᱮᱴ ᱤᱭᱩᱱᱤᱭᱚᱱ ᱴᱟᱭᱤᱢ ᱨᱮ᱾ ᱥᱳ ᱮᱠᱪᱩᱭᱮᱞᱤ ᱫᱟᱬᱟ ᱵᱟᱲᱟ ᱠᱟᱛᱮᱧ ᱚᱰᱚᱠ ᱮᱱᱟ ᱟᱨ ᱟᱹᱰᱤ ᱱᱟᱯᱟᱭ ᱪᱟᱨᱪ ᱛᱟᱦᱮᱸ ᱞᱮᱱᱟ, ᱚᱱᱟ ᱥᱟᱶᱛᱮ ᱯᱟᱨᱣᱟ ᱥᱯᱮᱥᱟᱞᱤ ᱟᱹᱰᱤ ᱵᱮᱥᱤᱧ ᱵᱩᱡᱷᱟᱹᱣ ᱠᱮᱫ ᱠᱚᱣᱟ, ᱩᱱᱟᱹᱜ ᱯᱷᱨᱮᱱᱰᱞᱤ ᱯᱟᱨᱣᱟ ᱠᱚ ᱛᱟᱦᱮᱸ ᱞᱮᱱᱟ᱾ ᱟᱨ ᱛᱮᱦᱮᱧ ᱢᱟᱱᱮ ᱩᱱᱟᱹᱜ ᱫᱤᱱ ᱠᱷᱚᱱᱤᱧ ᱦᱮᱡ ᱟᱠᱟᱱᱟ ᱥᱮ, ᱫᱟᱬᱟ ᱜᱮ ᱵᱟᱝᱟ, ᱯᱩᱨᱟᱹ ᱤᱭᱟᱹ ᱪᱟᱵᱟ ᱞᱮᱱᱟᱹᱧ, ᱢᱟᱱᱮ ᱨᱩᱢ ᱨᱮ ᱛᱟᱦᱮᱸ ᱛᱟᱦᱮᱸ ᱛᱮ᱾ ᱛᱚ ᱱᱤᱛᱚᱝ ᱵᱟᱦᱨᱮ ᱛᱤᱧ ᱦᱮᱡ ᱮᱱ ᱠᱷᱟᱱ ᱢᱩᱰ ᱯᱷᱨᱮᱥ ᱧᱚᱜ ᱮᱱᱟ, ᱮᱱᱛᱮ ᱨᱮᱦᱚᱸ ᱨᱟᱵᱟᱝ ᱠᱟᱱᱟ ᱱᱤᱛᱚᱝ᱾ ᱟᱨ ᱤᱧ ᱢᱟ ᱱᱚᱣᱟ ᱱᱚᱨᱢᱟᱞᱤ ᱦᱩᱰᱤᱧ ᱦᱩᱰᱤᱧ ᱡᱟᱠᱮᱴ ᱦᱚᱨᱚᱜ ᱠᱟᱛᱮᱧ ᱦᱮᱡ ᱟᱠᱟᱱᱟ, ᱟᱨ ᱜᱞᱳᱵᱷᱥ ᱦᱚᱸ ᱵᱟᱹᱧ ᱟᱹᱜᱩ ᱞᱮᱫᱟ, ᱪᱮᱫᱟᱜ ᱥᱮ ᱡᱚᱠᱷᱚᱱ ᱨᱩᱢ ᱠᱷᱚᱱᱤᱧ ᱚᱰᱚᱠ ᱮᱱᱟ ᱴᱮᱢᱯᱟᱨᱮᱪᱟᱨ ᱩᱱᱟᱹᱜ ᱞᱳ ᱵᱟᱝ ᱛᱟᱦᱮᱸ ᱞᱮᱱᱟ, ᱢᱮᱱᱠᱷᱟᱱ ᱱᱤᱛᱚᱜ ᱟᱹᱭᱩᱵ ᱤᱫᱤᱜ ᱠᱟᱱ ᱠᱷᱟᱱ ᱴᱮᱢᱯᱟᱨᱮᱪᱟᱨ ᱞᱳ ᱤᱫᱤᱜ ᱠᱟᱱᱟ᱾ ᱱᱤᱛᱚᱝ ᱯᱟᱞᱮᱫ 8-10 ᱰᱤᱜᱽᱨᱤ ᱜᱟᱱ ᱥᱮᱴᱮᱨ ᱮᱱᱟ᱾ ᱛᱚ ᱡᱩᱫᱤ ᱟᱯᱮ ᱡᱟᱦᱟᱸ ᱛᱤᱥ ᱤᱱᱰᱤᱭᱟ ᱵᱟᱦᱨᱮ ᱴᱩᱨ ᱥᱟᱱᱟ ᱯᱮᱭᱟ, ᱡᱟᱹᱥᱛᱤ ᱡᱷᱚᱱᱡᱷᱚᱴ ᱵᱟᱝ ᱠᱟᱛᱮ, ᱛᱚ ᱟᱯᱮ ᱠᱟᱡᱟᱠᱥᱛᱟᱱ ᱯᱮ ᱦᱮᱡ ᱫᱟᱲᱮᱭᱟᱜᱼᱟ᱾ ᱠᱷᱟᱹᱞᱤ ᱯᱟᱥᱯᱳᱨᱴ ᱵᱮᱱᱟᱣ ᱯᱮ ᱵᱟᱥ, ᱟᱨ ᱵᱷᱤᱡᱟ ᱢᱟ ᱚᱱ ᱟᱨᱟᱭᱵᱮᱞ ᱢᱮᱱᱟᱜᱼᱟ᱾ ᱦᱮᱡ ᱫᱟᱲᱮᱭᱟᱜᱼᱟ ᱯᱮ ᱟᱨᱟᱢ ᱥᱮ, ᱚᱱ ᱟᱨᱟᱭᱵᱮᱞ ᱯᱷᱨᱤ ᱵᱷᱤᱡᱟ ᱢᱮᱱᱟᱜᱼᱟ᱾ 14 ᱫᱤᱱ ᱵᱤᱱᱟᱹ ᱯᱩᱭᱥᱟᱹ ᱛᱮ ᱱᱚᱰᱮ ᱯᱮ ᱫᱟᱬᱟ ᱫᱟᱲᱮᱭᱟᱜᱼᱟ, ᱵᱤᱱᱟᱹ ᱵᱷᱤᱡᱟ ᱯᱷᱤ ᱮᱢ ᱠᱟᱛᱮ᱾ ᱛᱚ ᱤᱱ ᱯᱷᱤᱭᱩᱪᱟᱨ ᱫᱷᱚᱨᱚ ᱡᱟᱦᱟᱸ ᱛᱤᱥ ᱯᱮ ᱯᱞᱟᱱᱮᱜᱼᱟ, ᱦᱮᱡ ᱠᱟᱛᱮ ᱫᱟᱬᱟ ᱫᱟᱲᱮᱭᱟᱜᱼᱟ ᱯᱮ᱾ ᱟᱨ ᱟᱹᱰᱤ ᱱᱟᱯᱟᱭ ᱡᱟᱭᱜᱟ ᱠᱟᱱᱟ᱾ ᱡᱟᱦᱟᱸᱭ ᱪᱚᱨᱚᱠ ᱪᱚᱨᱚᱠ ᱟᱨ ᱢᱟᱱᱮ ᱯᱞᱮᱥᱮᱥ ᱧᱮᱞ ᱵᱟᱠᱷᱨᱟ, ᱡᱟᱦᱟᱸᱭ ᱫᱚ ᱵᱩᱨᱩ ᱠᱚᱠᱚ ᱠᱩᱥᱤᱭᱟᱜᱼᱟ ᱟᱨ ᱱᱟᱯᱟᱭ ᱡᱟᱭᱜᱟ, ᱚᱱᱠᱟ ᱡᱟᱭᱜᱟ ᱫᱚ ᱱᱚᱰᱮ ᱢᱮᱱᱟᱜᱼᱟ᱾ ᱫᱷᱚᱨᱚ ᱢᱟᱱᱮ ᱢᱮᱱᱟᱜᱼᱟ, ᱟᱹᱰᱤ ᱱᱟᱯᱟᱭ ᱱᱟᱯᱟᱭ ᱡᱟᱭᱜᱟ ᱢᱮᱱᱟᱜᱼᱟ᱾ ᱤᱧ ᱢᱟ ᱵᱟᱹᱧ ᱫᱟᱬᱟ ᱟᱠᱟᱫᱼᱟ, ᱵᱟᱴ ᱱᱮᱠᱥᱴ ᱴᱟᱭᱤᱢ ᱫᱷᱚᱨᱚᱧ ᱦᱮᱡ ᱮᱱᱟ ᱟᱨ ᱫᱩᱥᱨᱟ ᱱᱟᱦᱟᱜ ᱚᱱᱟ ᱡᱤᱱᱤᱥ ᱠᱚ ᱱᱟᱦᱟᱜ ᱤᱧ ᱠᱚᱵᱷᱚᱨᱟ ᱱᱟᱦᱟᱜ᱾ ᱛᱚ ᱛᱮᱦᱮᱧ ᱢᱟ ᱱᱟᱦᱟᱜ ᱠᱟᱛᱟᱨᱤᱧ ᱥᱮᱱᱚᱜ ᱠᱟᱱᱟ ᱱᱟᱦᱟᱜ, ᱧᱮᱞᱮᱫ ᱟᱹᱧ ᱠᱟᱛᱟᱨ ᱞᱟᱥᱴ ᱴᱟᱭᱤᱢ ᱦᱚᱸ ᱥᱮᱱᱚᱜ ᱵᱟᱠᱷᱨᱟᱧ ᱴᱨᱟᱭ ᱞᱮᱫᱼᱟ, ᱵᱟᱹᱧ ᱥᱮᱴᱮᱨ ᱫᱟᱲᱮᱭᱟᱫᱟ᱾ ᱱᱤᱭᱟᱹ ᱫᱷᱟᱣ ᱦᱚᱸ ᱱᱟᱦᱟᱜ ᱴᱨᱟᱭᱮᱫᱼᱟ, ᱛᱤᱱ ᱴᱤᱠᱤᱴ ᱢᱮᱱᱟᱜᱼᱟ ᱱᱟᱦᱟᱜ᱾ ᱠᱟᱛᱟᱨ ᱨᱮᱫᱚ ᱴᱨᱟᱱᱡᱮᱠᱴ ᱢᱮᱱᱟᱜᱼᱟ, ᱛᱚ ᱧᱮᱞᱮᱫ ᱟᱹᱧ ᱠᱟᱛᱟᱨ ᱨᱮ ᱢᱤᱫ ᱫᱤᱱ ᱛᱟᱦᱮᱸ ᱠᱟᱛᱮ, ᱢᱤᱫ ᱫᱤᱱ ᱠᱟᱛᱟᱨ ᱫᱟᱬᱟ ᱠᱟᱛᱮ ᱱᱟᱦᱟᱜ ᱵᱚᱱ ᱥᱮᱱᱚᱜᱼᱟ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱠᱮᱜᱼᱟ᱾ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱠᱚᱢᱮᱱᱴ ᱠᱟᱛᱮ ᱞᱟᱹᱭᱟᱹᱧ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱟᱨ ᱪᱮᱫ, ᱚᱱᱟ ᱠᱚᱜᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱠᱚ, ᱦᱤᱨᱞᱟᱹ ᱢᱟᱨᱟᱝ ᱵᱩᱨᱩ᱾